ᱡᱚᱦᱟᱨ᱾ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱦᱮᱱᱟᱜᱼᱟ ᱥᱟᱱᱛᱷᱟᱞᱤ GRD news ᱨᱮ᱾ ᱛᱮᱦᱮᱧ ᱫᱚ ᱢᱟᱨᱟᱝ ᱵᱩᱨᱩ ᱨᱮ ᱥᱮᱴᱮᱨ ᱦᱩᱭ ᱠᱟᱱᱟ, ᱡᱟᱦᱟᱸ ᱫᱚ ᱵᱟᱦᱟ ᱵᱚᱸᱜᱟ ᱨᱮᱭᱟᱜ ᱛᱮᱥᱟᱨ ᱢᱟᱦᱟ ᱠᱟᱱᱟ᱾ ᱟᱫᱚ ᱱᱚᱰᱮ ᱢᱤᱫ ᱜᱚᱢᱠᱮ ᱥᱟᱶ ᱧᱟᱯᱟᱢ ᱦᱩᱭ ᱠᱟᱱᱟ ᱡᱚᱠᱷᱚᱱ ᱨᱟᱠᱟᱵᱚᱜ ᱦᱩᱭᱩᱜ ᱠᱟᱱᱟ, ᱛᱚ ᱩᱱᱤ ᱜᱮᱵᱚᱱ ᱠᱩᱞᱤᱭᱮᱭᱟ ᱟᱭᱟᱜ ᱩᱯᱨᱩᱢ ᱥᱟᱶᱛᱮ ᱵᱚᱸᱜᱟ ᱵᱩᱨᱩ ᱠᱟᱛᱮ ᱨᱩᱣᱟᱹᱲᱚᱜ ᱠᱟᱱᱟ᱾ ᱟᱹᱰᱤ ᱟᱹᱰᱤ ᱥᱟᱨᱦᱟᱣ GRD Santali news. ᱤᱧ ᱥᱮᱫ ᱠᱷᱚᱱ ᱤᱧᱟᱹᱜ ᱧᱩᱛᱩᱢ ᱥᱩᱨᱟᱡᱽᱞᱟᱞ ᱴᱩᱰᱩ᱾ ᱟᱨ ᱦᱚᱞᱟ ᱯᱮ ᱢᱟᱦᱟ ᱨᱮ ᱵᱟᱦᱟ ᱵᱚᱸᱜᱟ ᱚᱨᱟᱢ ᱱᱟ ᱟᱨ ᱟᱹᱰᱤ ᱢᱚᱡᱽ ᱵᱟᱦᱟ ᱵᱚᱸᱜᱟ ᱦᱩᱭᱱᱟ, ᱯᱟᱨᱚᱢᱯᱚᱨᱤᱠ ᱨᱤᱛᱤ ᱨᱮᱣᱟᱡᱽ ᱛᱮ᱾ ᱟᱨ ᱥᱤᱢ, ᱥᱩᱠᱨᱤ, ᱢᱮᱨᱚᱢ ᱦᱚᱸᱠᱚ ᱵᱚᱸᱜᱟᱭᱮᱱᱟ᱾ ᱢᱟᱹᱡᱷᱤ, ᱢᱚᱬᱮ ᱠᱚ, ᱡᱟᱦᱮᱨ ᱮᱨᱟ, ᱜᱚᱸᱥᱟᱭ ᱮᱨᱟ, ᱡᱚᱛᱚ ᱠᱚᱜᱮ ᱚᱸᱰᱮ ᱟᱹᱰᱤ ᱱᱟᱯᱟᱭ ᱛᱮᱞᱮ ᱯᱩᱨᱟᱹᱣ ᱠᱮᱫᱟ᱾ ᱟᱨ ᱱᱚᱣᱟ ᱯᱩᱡᱟᱹ ᱨᱮ ᱵᱟᱦᱟ ᱨᱮ, ᱫᱤᱥᱚᱢ ᱵᱟᱦᱟ ᱨᱮ ᱵᱷᱟᱨᱚᱛ ᱨᱮᱱᱟᱜ ᱡᱚᱛᱚ ᱯᱚᱱᱚᱛ ᱞᱮᱠᱟ ᱠᱷᱚᱱ ᱥᱟᱱᱛᱟᱲ ᱠᱚ ᱥᱮᱴᱮᱨ ᱟᱠᱟᱱᱟ᱾ ᱟᱨ ᱵᱤᱫᱮᱥ ᱠᱷᱚᱱ ᱦᱚᱸᱠᱚ ᱠᱩᱪ ᱠᱩᱪ ᱠᱚ ᱥᱮᱴᱮᱨ ᱟᱠᱟᱱᱟ᱾ ᱛᱚ ᱫᱟᱧ ᱠᱩᱞᱤ ᱢᱮᱭᱟ, ᱡᱟ ᱱᱚᱰᱮ ᱫᱚ ᱡᱟᱣ ᱥᱮᱨᱢᱟ ᱜᱮ ᱦᱩᱭᱩᱜᱼᱟ ᱥᱮ ᱢᱟᱱᱮ? ᱦᱮᱸ, ᱱᱚᱣᱟ ᱫᱚ 2000 ᱠᱷᱚᱱ, ᱤᱥᱣᱤ 2000 ᱨᱮ ᱮᱦᱚᱵ ᱞᱮᱱᱟ᱾ ᱤᱱᱟᱹ ᱛᱟᱭᱚᱢ ᱵᱤᱪ ᱨᱮ ᱱᱚᱣᱟ ᱵᱟᱫᱷᱤᱛ ᱧᱚᱜ ᱠᱟᱱ ᱛᱟᱦᱮᱸᱜᱼᱟ᱾ ᱟᱨ ᱱᱚᱣᱟ ᱨᱮ ᱡᱮᱱ ᱠᱚᱣᱟᱜ ᱦᱮᱯᱮᱨ ᱦᱮᱸᱰᱮᱡ ᱠᱟᱨᱚᱱ ᱛᱮ ᱟᱨ ᱟᱵᱚᱣᱟᱜ ᱵᱚᱸᱜᱟ ᱵᱩᱨᱩᱣᱟᱜ ᱯᱟᱦᱴᱟ ᱠᱚ ᱡᱟᱸᱜᱮ ᱟᱠᱟᱫ ᱛᱟᱦᱮᱸᱜᱼᱟ᱾ ᱟᱨ ᱱᱚᱣᱟ ᱡᱟᱸᱜᱮ ᱨᱮ ᱟᱵᱚ ᱫᱤᱥᱚᱢ ᱨᱮᱱ ᱦᱚᱲ ᱠᱚ ᱠᱩᱨᱩᱢᱩᱴᱩ ᱛᱮ ᱱᱤᱭᱟᱹ ᱵᱚᱪᱷᱚᱨ ᱠᱷᱚᱱ ᱟᱨᱦᱚᱸ ᱥᱮᱫᱟᱭ ᱞᱮᱠᱟᱜᱮ ᱡᱮᱞᱮᱠᱟ ᱟᱵᱚᱣᱟᱜ ᱦᱟᱯᱲᱟᱢ ᱠᱚᱣᱟᱜ ᱯᱟᱨᱚᱢᱯᱚᱨᱤᱠ ᱨᱤᱛᱤ ᱨᱮᱣᱟᱡᱽ ᱨᱮ ᱵᱚᱸᱜᱟ ᱵᱩᱨᱩ ᱯᱩᱡᱟᱹ ᱦᱩᱭᱱᱟ᱾ ᱟᱨ ᱫᱟᱨᱟᱭ ᱠᱟᱱ ᱫᱤᱱ ᱨᱮᱦᱚᱸ ᱤᱱᱠᱟᱹᱜᱮ ᱯᱩᱡᱟᱹ ᱦᱩᱭᱩᱜᱼᱟ᱾ ᱛᱚ ᱫᱟᱧ ᱠᱩᱞᱤ ᱢᱮᱭᱟ ᱡᱮ ᱱᱮᱥ ᱜᱮ ᱢᱟᱱᱮ ᱟᱥᱮ ᱡᱟᱦᱟᱸ ᱱᱚᱣᱟ ᱡᱮᱱ ᱠᱚᱣᱟᱜ ᱱᱚᱣᱟ ᱟᱵᱚᱣᱟᱜ ᱵᱩᱨᱩ ᱠᱚ ᱠᱟᱵᱽᱡᱟ ᱨᱮᱭᱟᱜ ᱠᱚ ᱠᱩᱨᱩᱢᱩᱴᱩᱭᱮᱫᱼᱟ, ᱯᱟᱞᱮᱱ ᱱᱮᱥ ᱫᱚ ᱯᱟᱥᱮᱡ ᱥᱟᱸᱜᱮ ᱜᱮ ᱥᱟᱱᱛᱟᱲ ᱠᱚᱠᱚ ᱡᱟᱣᱨᱟ ᱟᱠᱟᱱᱟ? ᱦᱮᱸ, ᱱᱮᱥ ᱫᱚ ᱟᱹᱰᱤ ᱥᱟᱸᱜᱮ, ᱢᱟᱨᱟᱝ ᱵᱩᱨᱩᱭ ᱱᱮᱦᱚᱨ ᱠᱮᱫ ᱠᱚᱣᱟ, ᱢᱟᱨᱟᱝ ᱵᱩᱨᱩᱣᱟᱜ ᱩᱭᱦᱟᱹᱨ ᱛᱮᱠᱚ ᱦᱮᱡ ᱮᱱᱟ, ᱯᱟᱦᱴᱟ ᱯᱟᱦᱴᱟ ᱠᱷᱚᱱ ᱠᱚ ᱦᱮᱡ ᱮᱱᱟ ᱥᱟᱱᱛᱟᱲ, ᱟᱠᱚᱣᱟᱜ ᱫᱷᱚᱨᱚᱢ ᱜᱟᱲ ᱠᱚ ᱫᱤᱥᱟᱹ ᱩᱭᱦᱟᱹᱨ ᱛᱮ, ᱟᱨ ᱢᱚᱡᱽ ᱜᱮᱠᱚ ᱟᱠᱚ ᱫᱷᱚᱨᱚᱢ ᱜᱟᱲ ᱨᱮᱠᱚ ᱯᱩᱡᱟᱹ ᱠᱮᱫᱟ᱾ ᱟᱨ ᱟᱹᱰᱤ ᱥᱟᱸᱜᱮ ᱱᱤᱛ ᱦᱚᱸ ᱦᱤᱡᱩᱜ ᱛᱮᱜᱮ ᱢᱮᱱᱟᱜ ᱠᱚᱣᱟ, ᱟᱨ ᱥᱟᱸᱜᱮ ᱠᱷᱚᱱ ᱥᱟᱸᱜᱮ ᱠᱚ ᱨᱩᱣᱟᱹᱲᱚᱜ ᱠᱟᱱᱟ, ᱟᱨ ᱥᱟᱸᱜᱮ ᱠᱮ ᱥᱟᱸᱜᱮ ᱠᱚ ᱫᱮᱡᱚᱜ ᱠᱟᱱᱟ᱾ ᱟᱨ ᱱᱤᱛ ᱦᱚᱸ ᱢᱚᱫᱷᱩᱵᱚᱱ ᱨᱮ ᱯᱟᱥᱮᱡ ᱫᱚ ᱡᱩᱴᱤᱡ ᱜᱟᱱ ᱜᱮ ᱢᱮᱱᱟᱜ ᱠᱚᱣᱟ᱾ ᱟᱨ ᱵᱩᱨᱩ ᱪᱮᱛᱟᱱ ᱨᱮ ᱡᱩᱜᱽ ᱡᱟᱦᱮᱨ ᱨᱮᱦᱚᱸ ᱟᱹᱰᱤ ᱡᱮᱞᱮᱧ ᱯᱟᱱᱛᱮ ᱨᱮᱠᱚ ᱛᱚᱸᱜᱮ ᱠᱟᱱ ᱛᱟᱦᱮᱸᱜᱼᱟ ᱵᱟᱦᱟ ᱟᱛᱟᱝ ᱟᱨ ᱯᱩᱡᱟᱹᱭ ᱞᱟᱹᱜᱤᱫ ᱟᱭᱳ ᱵᱟᱵᱟ᱾ ᱟᱨ ᱚᱱᱟᱛᱮᱧ ᱵᱟᱰᱟᱭᱟ ᱵᱚᱞᱮ ᱥᱟᱸᱜᱮ ᱥᱮ ᱥᱟᱸᱜᱮ ᱟᱨ ᱵᱚᱪᱷᱚᱨ ᱠᱷᱚᱱ ᱫᱚ ᱱᱮᱥ ᱫᱚ ᱟᱹᱰᱤ ᱥᱟᱸᱜᱮ ᱠᱚ ᱥᱮᱴᱮᱨ ᱟᱠᱟᱱᱟ᱾ ᱛᱚ ᱡᱟᱦᱟᱸ ᱱᱩᱭ ᱫᱟᱫᱟᱣᱟᱜ ᱠᱟᱛᱷᱟ ᱵᱚᱱ ᱟᱸᱡᱚᱢ ᱠᱮᱜᱼᱟ, ᱟᱨ ᱪᱚᱴ ᱛᱮ ᱦᱟᱸᱜ ᱪᱟᱞᱟᱜ ᱨᱮᱭᱟᱜ ᱞᱤᱧ ᱠᱩᱨᱩᱢᱩᱴᱩᱭᱮᱜᱼᱟ᱾ ᱛᱚ ᱚᱸᱰᱮ ᱦᱚᱸᱵᱚᱱ ᱧᱮᱞᱟ, ᱟᱨ ᱥᱟᱶᱛᱮ ᱱᱩᱭ ᱟᱨ ᱢᱤᱫ ᱫᱟᱫᱟ ᱦᱮᱱᱟᱭᱟ, ᱩᱱᱤ ᱩᱯᱨᱩᱢᱤᱧ ᱠᱩᱞᱤᱭᱮ ᱠᱟᱱᱟ᱾ ᱤᱧᱟᱹᱜ ᱧᱩᱛᱩᱢ ᱫᱚ ᱥᱤᱢᱚᱱ ᱴᱩᱰᱩ, ᱤᱧ ᱫᱚ ᱠᱟᱨᱜᱟᱞᱚ᱾ ᱤᱧ ᱦᱚᱸ ᱱᱚᱣᱟ ᱱᱚᱜᱼᱚᱭ ᱮᱱᱛᱮᱫ ᱢᱟᱨᱟᱝ ᱵᱩᱨᱩ ᱡᱩᱜᱽ ᱡᱟᱦᱮᱨ ᱨᱮ ᱨᱟᱠᱟᱵ ᱠᱟᱛᱮ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱯᱟᱹᱦᱤᱞ ᱵᱚᱪᱷᱚᱨ ᱠᱷᱚᱱ ᱦᱚᱸ ᱱᱮᱥ ᱫᱚ ᱡᱟᱫᱮ ᱜᱮ ᱦᱚᱲ ᱠᱚ ᱡᱟᱢᱟᱣ ᱠᱟᱱᱟ ᱟᱨ ᱡᱟᱢᱟᱜ ᱟᱠᱚ ᱚᱱᱠᱟ ᱜᱮ, ᱥᱟᱹᱫᱟᱹᱭ ᱞᱮᱠᱟ ᱜᱮ᱾ ᱪᱮᱫᱟᱜ ᱡᱮ ᱟᱭᱢᱟ ᱦᱚᱲ ᱱᱮᱥᱚᱜ ᱫᱚ ᱵᱟᱦᱨᱮ ᱠᱷᱚᱱ ᱦᱚᱸ, ᱮᱴᱟᱜ ᱨᱟᱡᱽ ᱠᱷᱚᱱ ᱦᱚᱸ ᱦᱚᱲ ᱠᱚ ᱦᱮᱡ ᱟᱠᱟᱱᱟ ᱱᱚᱰᱮ᱾ ᱱᱚᱣᱟ ᱟᱸᱡᱚᱢ ᱛᱮᱜᱮ, ᱠᱮᱵᱚᱞ ᱤᱭᱟᱹᱛᱮ ᱟᱸᱡᱚᱢ ᱟᱸᱡᱚᱢ ᱠᱟᱛᱮ, ᱟᱨ ᱟᱹᱰᱤ ᱨᱟᱹᱥᱠᱟᱹ ᱵᱩᱡᱷᱟᱹᱜ ᱠᱟᱱᱟ᱾ ᱚᱸᱰᱮ ᱦᱚᱸ ᱯᱩᱡᱟᱹ ᱯᱟᱴ ᱦᱚᱸ ᱟᱹᱰᱤ ᱢᱚᱡᱽ ᱨᱟᱹᱥᱠᱟᱹ ᱵᱩᱡᱷᱟᱹᱣ ᱮᱱᱟ᱾ ᱯᱟᱹᱦᱤᱞ ᱥᱮᱫᱟᱭ ᱞᱮᱠᱟ ᱪᱮᱫ ᱞᱮᱠᱟ ᱯᱩᱡᱟᱹ ᱦᱩᱭᱩᱜ ᱠᱟᱱ ᱛᱟᱦᱮᱱᱟ, ᱚᱱᱠᱟ ᱜᱮ ᱯᱩᱡᱟᱹ ᱯᱟᱴ ᱦᱚᱸ ᱦᱩᱭᱱᱟ᱾ ᱛᱚ ᱡᱟᱦᱟᱸ ᱱᱩᱭ ᱫᱟᱫᱟᱭ ᱞᱟᱹᱭᱮᱜᱼᱟ, ᱡᱟᱣ ᱥᱮᱨᱢᱟ ᱠᱷᱚᱱ ᱫᱚ ᱱᱮᱥ ᱥᱟᱸᱜᱮ ᱜᱮ ᱟᱵᱚ ᱟᱹᱫᱤᱵᱟᱹᱥᱤ ᱥᱟᱱᱛᱟᱲ ᱠᱚᱵᱚᱱ ᱡᱟᱣᱨᱟ ᱟᱠᱟᱱᱟ, ᱟᱨ ᱪᱚᱴ ᱛᱮ ᱪᱟᱞᱟᱜ ᱨᱮᱭᱟᱜ ᱦᱟᱸᱜ ᱞᱮ ᱠᱩᱨᱩᱢᱩᱴᱩᱭᱮᱜᱼᱟ᱾ ᱛᱚ ᱚᱸᱰᱮ ᱥᱮᱱ ᱠᱟᱛᱮ ᱦᱟᱸᱜ ᱞᱤᱧ ᱩᱫᱩᱜ ᱯᱮᱭᱟ ᱡᱮ ᱫᱤᱥᱚᱢ ᱡᱟᱦᱮᱨ ᱜᱟᱲ ᱨᱮ ᱟᱵᱚᱨᱮᱱ ᱛᱤᱱᱟᱹᱜ ᱜᱟᱱ ᱟᱹᱫᱤᱵᱟᱹᱥᱤ ᱥᱟᱱᱛᱟᱲ ᱵᱚᱱ ᱡᱟᱣᱨᱟ ᱟᱠᱟᱱᱟ, ᱟᱨ ᱚᱸᱰᱮ ᱦᱚᱸ ᱠᱩᱞᱤ ᱠᱟᱛᱮ ᱡᱮ ᱩᱱᱟᱹᱜ ᱥᱟᱸᱜᱮ ᱥᱟᱱᱛᱟᱲ ᱱᱮᱥ ᱵᱚᱱ ᱡᱟᱣᱨᱟᱭᱮᱱᱟ, ᱟᱨ ᱡᱚᱛᱚ ᱠᱚᱴᱷᱮᱱ ᱱᱮᱦᱚᱨ ᱛᱟᱦᱮᱱᱟ, ᱡᱟᱣ ᱥᱮᱨᱢᱟ ᱱᱤᱝᱠᱟ ᱜᱮ ᱦᱤᱡᱩᱜ ᱛᱟᱵᱚᱱ ᱯᱮ᱾ ᱡᱟᱦᱟᱸᱭ ᱠᱚ ᱡᱩᱫᱤ ᱵᱟᱝ ᱯᱮ ᱦᱮᱡ ᱟᱠᱟᱱᱟ ᱱᱤᱭᱟᱹ ᱫᱷᱟᱣ, ᱛᱚ ᱫᱟᱨᱟᱭ ᱠᱟᱱ ᱥᱮᱨᱢᱟ ᱫᱚ ᱟᱯᱮ ᱦᱤᱡᱩᱜ ᱛᱟᱵᱚᱱ ᱯᱮ, ᱟᱨ ᱱᱚᱰᱮ ᱟᱵᱚᱣᱟᱜ ᱢᱟᱨᱟᱝ ᱵᱩᱨᱩ ᱵᱟᱧᱪᱟᱣ ᱞᱟᱹᱜᱤᱫ ᱛᱮ ᱡᱚᱛᱚ ᱦᱚᱲᱟᱜ ᱮᱠᱛᱟ ᱛᱟᱦᱮᱱ ᱟᱨ ᱡᱩᱢᱤᱫ ᱛᱟᱦᱮᱱ ᱠᱷᱟᱡ ᱜᱮᱵᱚᱱ ᱵᱟᱧᱪᱟᱣ ᱫᱟᱲᱮᱭᱟᱜᱼᱟ᱾ ᱛᱚ ᱱᱚᱣᱟ ᱵᱷᱤᱰᱤᱭᱳ ᱫᱚ ᱱᱚᱰᱮ ᱜᱤᱧ ᱠᱮᱪᱮᱫ ᱮᱭᱟ᱾ ᱟᱨᱦᱚᱸ ᱞᱟᱦᱟᱛᱮ ᱵᱷᱤᱰᱤᱭᱳ ᱧᱮᱞ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ ᱟᱨ ᱱᱚᱣᱟ ᱵᱷᱤᱰᱤᱭᱳ ᱜᱟᱛᱮ ᱠᱚᱴᱷᱮᱱ ᱥᱮᱭᱟᱨ ᱛᱟᱵᱚᱱ ᱯᱮ ᱟᱨ ᱞᱟᱭᱤᱠ ᱠᱚᱢᱮᱱᱴ ᱯᱮ ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱟᱨ ᱥᱟᱶᱛᱮ ᱱᱩᱭ ᱫᱟᱫᱟ ᱦᱚᱸᱧ ᱥᱟᱨᱦᱟᱣᱮ ᱠᱟᱱᱟ, ᱟᱹᱰᱤ ᱟᱹᱰᱤ ᱥᱟᱨᱦᱟᱣ ᱫᱟ᱾ ᱡᱚᱦᱟᱨ᱾